Welcome to my new vlog ᱡᱚᱴᱟ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱚᱞᱮᱡᱽ ᱥᱮᱫ ᱦᱮᱡ ᱦᱩᱭ ᱟᱠᱟᱱᱟ ᱱᱟᱦᱟᱜ, ᱟᱨ ᱱᱚᱣᱟ ᱪᱷᱟᱛᱨᱚ ᱵᱨᱤᱛᱛᱤ ᱯᱩᱭᱥᱟᱹ ᱧᱟᱢᱚᱜ ᱠᱟᱱᱟ ᱱᱟᱦᱟᱜ, ᱟᱨ ᱡᱚᱛᱚ +3 ᱜᱤᱫᱽᱨᱟᱹ ᱠᱚ ᱦᱮᱡ ᱟᱠᱟᱱᱟ ᱱᱟᱦᱟᱜ ᱛᱮᱦᱮᱧ ᱫᱚ ᱜᱩᱨᱢᱟᱹᱭ ᱥᱟᱹᱲᱤ ᱱᱟᱦᱟᱜ᱾ ᱟᱨ ᱢᱟᱱᱮ ᱯᱷᱟᱥᱴ ᱥᱮᱢᱤᱥᱴᱟᱨ ᱠᱚᱦᱚᱸ ᱟᱨ ᱯᱷᱟᱭᱱᱮᱞ ᱥᱮᱢᱤᱥᱴᱟᱨ ᱠᱚᱦᱚᱸ ᱱᱟᱦᱟᱜ ᱡᱚᱛᱚ ᱜᱮ ᱱᱟᱦᱟᱜ ᱠᱚ ᱦᱮᱡ ᱟᱠᱟᱱᱟ ᱛᱟᱵᱚᱱ᱾ ᱟᱨ ᱠᱚᱞᱮᱡᱽ ᱥᱮᱫ ᱜᱮ ᱱᱟᱦᱟᱜ ᱤᱧ ᱫᱮᱠᱷᱟᱣ ᱧᱚᱜ ᱟᱯᱮᱭᱟ᱾ ᱟᱨ ᱠᱚᱞᱮᱡᱽ ᱥᱮᱫ ᱨᱮᱫᱚ ᱱᱟᱦᱟᱜ ᱡᱟᱹᱥᱛᱤ ᱫᱚ ᱱᱟᱦᱟᱜ ᱵᱟᱹᱧ ᱨᱚᱲᱟ, ᱵᱟᱠᱷᱟᱱ ᱟᱹᱰᱤ ᱡᱳᱨ ᱠᱚ ᱠᱚᱭᱚᱜ ᱤᱧᱟ ᱠᱚᱲᱟ ᱠᱩᱲᱤ ᱠᱚ᱾ ᱟᱨ ᱱᱚᱝᱠᱟ ᱜᱮ ᱱᱟᱦᱟᱜ ᱠᱮᱢᱨᱟ ᱟᱛᱮ ᱤᱧ ᱤᱱᱡᱚᱭ ᱯᱮ ᱛᱟᱵᱚᱱ, ᱦᱮᱸ ᱪᱮ? ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ, ᱫᱷᱤᱱᱟᱹᱝ 3ᱴᱟ ᱫᱷᱟᱹᱨᱤᱡ ᱱᱟᱦᱟᱜ ᱞᱮ ᱛᱟᱦᱮᱱᱟ᱾ ᱟᱨ ᱥᱟᱨ ᱠᱚ ᱟᱹᱣᱨᱤ ᱠᱚ ᱦᱤᱡᱩᱜᱼᱟ, ᱚᱱᱟ ᱫᱟᱭ ᱛᱮᱞᱮ ᱫᱟᱬᱟ ᱵᱟᱲᱟ ᱧᱚᱜ ᱠᱟᱱᱟ ᱱᱚᱣᱟ ᱠᱮᱢᱯᱟᱥ ᱠᱚᱨᱮ ᱜᱮ᱾ ᱟᱨ ᱧᱮᱞ ᱛᱟᱵᱚᱱ ᱯᱮ ᱠᱚᱞᱮᱡᱽ ᱠᱮᱢᱯᱟᱥ ᱱᱚᱛᱮ, ᱦᱟᱱᱛᱮ ᱫᱚ ᱠᱩᱲᱤ ᱠᱚᱠᱚ ᱫᱟᱬᱟᱱ ᱠᱟᱱᱟ᱾ ᱟᱨ ᱠᱚᱞᱮᱡᱽ ᱵᱷᱤᱛᱤᱨ ᱱᱟᱦᱟᱜ ᱵᱚᱱ ᱵᱚᱞᱚᱱᱟ ᱦᱟᱸᱜ᱾ ᱟᱨ ᱫᱮᱞᱟ ᱵᱞᱚᱜ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ᱾ ᱠᱚ ᱱᱚᱰᱮ ᱠᱚ ᱛᱤᱸᱜᱩ ᱧᱚᱜ ᱠᱟᱜ ᱠᱟᱱᱟ, ᱦᱤᱨᱳ ᱦᱤᱨᱳ ᱜᱟᱹᱰᱤ ᱠᱚᱛᱮ ᱠᱚ ᱦᱮᱡ ᱠᱚᱜ ᱠᱟᱱᱟ ᱠᱚᱲᱟ ᱠᱚ ᱛᱟᱵᱚᱱ᱾ ᱟᱨ ᱟᱵᱚ ᱢᱟ ᱱᱟᱦᱟᱜ ᱵᱷᱤᱠᱟᱨᱤ ᱫᱷᱟᱨᱟ ᱦᱚᱲ᱾ ᱟᱨ ᱱᱚᱛᱮ ᱫᱚ ᱱᱟᱦᱟᱜ ᱱᱟᱣᱟᱱᱟᱜ ᱜᱮᱠᱚ ᱵᱮᱱᱟᱣᱮᱫᱼᱟ ᱱᱟᱦᱟᱜ ᱛᱟᱵᱚᱱ, ᱱᱟᱣᱟ ᱵᱤᱞᱰᱤᱝ ᱱᱟᱦᱟᱜ, ᱱᱟᱣᱟ ᱜᱮ ᱱᱟᱦᱟᱜ ᱠᱚᱞᱮᱡᱽ ᱞᱟᱹᱜᱤᱫ ᱜᱮ᱾ ᱟᱨ ᱚᱱᱛᱮ ᱫᱚ ᱯᱷᱚᱨᱚᱢ ᱠᱚᱠᱚ ᱮᱯᱞᱟᱭᱮᱫᱼᱟ, ᱡᱟᱦᱟᱸ ᱪᱮ ᱥᱠᱚᱞᱟᱨᱥᱤᱯ ᱞᱟᱹᱜᱤᱫ ᱱᱟᱦᱟᱜ, ᱚᱱᱛᱮ ᱨᱮᱫᱚ ᱮᱯᱞᱟᱭ ᱪᱟᱹᱞᱩ ᱟᱠᱟᱱᱟ᱾ ᱟᱨ ᱤᱧ ᱫᱚ ᱱᱟᱦᱟᱜ ᱚᱱᱞᱟᱭᱤᱱ ᱨᱮᱫᱚ ᱵᱟᱹᱧ ᱯᱚᱠᱟ ᱟᱠᱟᱫᱼᱟ, ᱱᱚᱝᱠᱟ ᱚᱯᱷᱞᱟᱭᱤᱱ ᱛᱮ᱾ ᱟᱨ ᱥᱴᱟᱭᱤᱞ ᱯᱷᱤᱥᱴᱟᱭᱤᱞ ᱟᱛᱮᱫ ᱠᱚ ᱪᱟᱞᱟᱜᱼᱟ ᱛᱟᱵᱚᱱ᱾ ᱟᱵᱚ ᱦᱚᱸ ᱱᱚᱰᱮ ᱵᱚᱱ ᱦᱮᱡ ᱧᱚᱜ ᱠᱟᱱᱟ, ᱚᱱᱟ ᱢᱟᱱᱮ ᱣᱟᱥᱨᱩᱢ ᱠᱟᱱᱟ᱾ ᱟᱨ ᱚᱱᱛᱮ ᱢᱟ ᱵᱮᱥ ᱴᱷᱤᱠ ᱱᱟᱦᱟᱜ ᱵᱟᱹᱧ ᱫᱮᱠᱷᱟᱣ ᱟᱯᱮ ᱠᱟᱱᱟ᱾ ᱟᱨ ᱱᱤᱛᱚᱜ ᱫᱚ ᱥᱤᱫᱷᱟᱹ ᱠᱚᱞᱮᱡᱽ ᱮᱨᱤᱭᱟ ᱥᱮᱫ ᱜᱮ ᱱᱟᱦᱟᱜ ᱵᱚᱱ ᱪᱟᱞᱟᱜᱼᱟ, ᱡᱟᱦᱟᱸ ᱪᱮ ᱚᱠᱟ ᱥᱮᱫ ᱨᱮ ᱞᱮ ᱛᱟᱦᱮᱱ ᱠᱟᱱᱟ ᱚᱱᱛᱮ, ᱢᱟᱱᱮ ᱚᱠᱟ ᱨᱮᱞᱮ ᱫᱩᱲᱩᱵ ᱟᱠᱟᱱᱟ ᱚᱱᱛᱮ ᱨᱮ ᱜᱤᱫᱽᱨᱟᱹ ᱠᱚ ᱱᱟᱦᱟᱜ, ᱚᱱᱛᱮ ᱱᱟᱦᱟᱜ ᱜᱤᱫᱽᱨᱟᱹ ᱠᱚᱫᱚ ᱠᱚ ᱫᱩᱲᱩᱵ ᱟᱠᱟᱱᱟ ᱛᱟᱵᱚᱱ, ᱵᱟᱦᱨᱮ ᱨᱮᱠᱚ ᱫᱟᱬᱟ ᱵᱟᱲᱟᱭ ᱠᱟᱱᱟ᱾ ᱢᱟᱱᱮ ᱪᱮᱫ ᱞᱮᱠᱟ, ᱢᱤᱴᱤᱝ ᱦᱚᱸ ᱱᱟᱦᱟᱜ ᱟᱹᱣᱨᱤ ᱦᱩᱭᱩᱜᱼᱟ ᱪᱮ? ᱫᱮᱞᱟ ᱨᱩᱢ ᱜᱮᱞᱟᱝ ᱪᱟᱞᱟᱜᱼᱟ, ᱨᱩᱢ ᱞᱟᱝ ᱪᱟᱞᱟᱜᱼᱟ, ᱫᱩᱲᱩᱵ ᱛᱷᱤᱨ ᱠᱚᱜᱼᱟ ᱞᱟᱝ᱾ ᱢᱟᱱᱮ ᱱᱟᱦᱟᱜ ᱠᱚ ᱫᱩᱲᱩᱵ ᱵᱟᱲᱟ ᱟᱠᱟᱱᱟ, ᱪᱮᱫ ᱠᱚᱠᱚ ᱪᱮᱠᱟᱭᱮᱫᱼᱟ, ᱢᱟᱱᱮ ᱤᱱᱡᱚᱭ ᱨᱮ ᱢᱮᱱᱟᱜ ᱠᱚᱣᱟ ᱢᱚᱡᱽ᱾ ᱠᱚᱞᱮᱡᱽ ᱫᱚ ᱚᱱᱠᱟ ᱫᱷᱟᱨᱟ ᱜᱮ᱾ ᱱᱚᱣᱟ ᱫᱚ ᱱᱟᱦᱟᱜ ᱤᱭᱟᱹ ᱠᱟᱱᱟ, ᱱᱤᱛᱚᱜ ᱫᱚ ᱵᱷᱤᱛᱤᱨ ᱵᱚᱱ ᱵᱚᱞᱚᱱ ᱠᱟᱱᱟ ᱱᱟᱦᱟᱜ᱾ ᱱᱚᱣᱟ ᱫᱚ ᱮᱠᱡᱟᱢ ᱨᱳᱞ ᱱᱚᱢᱵᱚᱨ ᱠᱟᱱᱟ ᱱᱟᱦᱟᱜ, ᱮᱠᱡᱟᱢ ᱪᱟᱹᱞᱩ ᱟᱠᱟᱱᱟ, ᱛᱮᱦᱮᱧ ᱫᱚ ᱪᱷᱩᱴᱤ ᱜᱮ ᱛᱟᱦᱮᱱ᱾ ᱟᱨ ᱱᱩᱠᱩ ᱫᱚ ᱱᱟᱦᱟᱜ ᱫᱩᱲᱩᱵ ᱛᱷᱤᱨ ᱟᱠᱟᱱᱟ ᱠᱚ, ᱪᱤᱠᱟᱹᱛᱮ ᱡᱮ ᱤᱭᱟᱹ ᱱᱟᱦᱟᱜ ᱢᱤᱴᱤᱝ ᱟᱹᱣᱨᱤ ᱪᱟᱵᱟᱜᱼᱟ, ᱢᱤᱴᱤᱝ ᱟᱹᱣᱨᱤ ᱮᱦᱚᱵᱚᱜᱼᱟ᱾ ᱠᱷᱟᱹᱞᱤ ᱧᱩ ᱵᱟᱲᱟ᱾ ᱨᱮ ᱠᱚᱲᱟ ᱠᱚ ᱛᱟᱵᱚᱱ, ᱟᱵᱚᱨᱮᱱ ᱠᱚᱲᱟ ᱠᱚᱜᱮ ᱦᱤᱨᱳ ᱠᱚᱲᱟ ᱠᱟᱱᱟ ᱠᱚ᱾ ᱟᱨ ᱟᱹᱞᱤᱧ ᱫᱚ ᱠᱩᱲᱤ ᱠᱚᱫᱚ ᱵᱟᱹᱞᱤᱧ ᱠᱟᱛᱷᱟ ᱵᱟᱲᱟ ᱠᱚᱣᱟ᱾ ଆମ ଓଡ଼ିଶା, ନବୀନ ଓଡ଼ିଶା। ᱯᱩᱭᱥᱟᱹ ᱠᱚᱨᱮᱱᱟᱜ ᱚᱠᱚᱭ ᱠᱚ ᱵᱟᱠᱚ ᱧᱟᱢ ᱠᱟᱜ, ᱩᱱᱠᱩ ᱠᱚ ᱰᱟᱠᱨᱟ ᱟᱠᱚ ᱠᱟᱱᱟ ᱱᱟᱦᱟᱜ ᱛᱟᱵᱚᱱ᱾ ᱡᱚᱛᱚ ᱱᱚᱛᱮ ᱠᱚ ᱫᱩᱲᱩᱵ ᱵᱟᱲᱟ ᱟᱠᱟᱱᱟ ᱜᱤᱫᱽᱨᱟᱹ ᱠᱚ᱾ ᱡᱚᱛᱚ ᱜᱤᱫᱽᱨᱟᱹ ᱠᱚ ᱵᱚᱞᱚ ᱟᱠᱟᱱᱟ, ᱟᱞᱮ ᱦᱚᱸᱞᱮ ᱵᱚᱞᱚ ᱟᱠᱟᱱᱟ᱾ ᱱᱚᱛᱮ ᱨᱮ ᱢᱮᱱᱟᱜ ᱞᱮᱭᱟ ᱟᱞᱮ᱾ ᱟᱪᱪᱷᱟ, ᱪᱮᱫ ᱮᱢ ᱢᱮᱱ ᱧᱚᱜᱟ? ᱟᱵᱚᱨᱮᱱ ᱩᱲᱤᱭᱟ ᱠᱚ ᱪᱮᱫ ᱮᱢ ᱢᱮᱱᱟ? ᱟᱨ ᱞᱟᱡᱟᱣ ᱫᱷᱟᱨᱟ ᱵᱩᱡᱷᱟᱹᱜ ᱠᱟᱱᱟ᱾ ᱯᱩᱨᱟᱹ ᱠᱚ ᱵᱷᱤᱲ ᱟᱠᱟᱱᱟ᱾ ᱵᱤᱥᱠᱩᱴ ᱠᱚ ᱮᱢᱟ ᱠᱚ ᱠᱟᱱᱟ᱾ ᱱᱚᱣᱟ ᱫᱚ ᱱᱟᱦᱟᱜ ᱪᱮᱫ ᱠᱚ ᱢᱮᱱᱟ, ᱡᱚᱲᱚᱠᱤᱭᱟᱹ ᱞᱟᱹᱜᱤᱫ᱾ ᱢᱟᱥᱴᱟᱨ ᱠᱚ ᱚᱱᱛᱮ ᱨᱮᱠᱚ ᱠᱟᱞᱠᱟᱞᱟᱜ ᱠᱟᱱᱟ ᱮᱱᱟᱝ ᱠᱷᱚᱱ᱾ MLA ᱠᱟᱱᱟ ᱱᱟᱦᱟᱜ ᱛᱟᱵᱚᱱ, ᱦᱮᱡ ᱟᱠᱟᱱᱟᱭ᱾ ᱜᱮᱭᱟᱱᱚ ᱨᱚᱧᱡᱚᱱ ᱢᱩᱨᱢᱩ ᱠᱟᱱᱟ ᱱᱟᱦᱟᱜ, ᱥᱟᱱᱛᱟᱲ ᱜᱮ, ᱦᱳᱭ᱾ ᱟᱫᱚ ᱱᱩᱭ ᱫᱚ ᱢᱟᱲᱟᱝ ᱦᱚᱸᱭ ᱦᱮᱡ ᱵᱟᱲᱟ ᱟᱠᱟᱱᱟ᱾ ᱮᱱᱟᱝ ᱠᱷᱚᱱᱮ ᱫᱩᱲᱩᱵ ᱟᱠᱟᱱᱟ᱾ ᱮᱱᱟᱝ ᱠᱷᱚᱱ ᱞᱮ ᱫᱩᱲᱩᱵ ᱟᱠᱟᱱᱟ, ᱱᱩᱭ ᱜᱮᱞᱮ ᱛᱟᱺᱜᱤ ᱟᱠᱟᱫᱮ ᱛᱟᱦᱮᱸᱫ᱾ କରିପାରିବା, ଠିକ ଆଗାମୀ ଦିନରେ ଆମେ ନିହାତି ଠିକ ବିଚାର କରିପାରିବା। ଠିକ ରାସ୍ତାରେ ଯାଇକି ଆମର ଯୋଉଟା ବଞ୍ଚିବାର ଯୋଉ ରାହାଟା ଆମେ ନିହାତି ପାଇବା। ସେଥିପାଇଁ ଶିକ୍ଷାଟା ବହୁତ ଗୁରୁତ୍ୱପୂର୍ଣ୍ଣ। ଲକ୍ଷ୍ୟସ୍ଥଳ କେମିତି ପହଞ୍ଚିବା, ସେଇଟା ହେଉଛି ଆପଣମାନଙ୍କର ଦାୟିତ୍ୱ। କେମିତି ଠିକ ସମୟରେ ଠିକ ଯଦି ଆମେ ପଞ୍ଚୁଆଲିଟି ହେବା, ନିହାତି ଆପଣମାନେ ସଫଳ ହେବେ। ଆଉ ପ୍ରତ୍ୟେକ ଜିନିଷ ଦେଖନ୍ତୁ, ଆପଣମାନେ ବିଚାର କରିବେ ସବୁବେଳେ ଗୋଟେ ଡିସିପ୍ଲିନ। ଯଦି ଡିସିପ୍ଲିନ ରହିବ ନାହିଁ, ତାର ନିଜର କିଛି ନାହିଁ। ମଣିଷର ହେଉଛି ସବୁଠୁ ସବାଇନା ବୃତ୍ତି, ମାନ ସମ୍ମାନ ଯୋଉଟା ଯଦି ବଜାୟ ରଖିବା, କାହାକୁ କେମିତି କ'ଣ ବ୍ୟବହାର କରିବ, ଆଜି ଠିକ ସେମିତି ପାହାଚରେ ଆମେ କ'ଣ ପହଞ୍ଚି ପାରିବେ। ଆମେ ଭଲକୁ ଭଲ କହିବା ନା ନାହିଁ? ଆଉ ଖରାପକୁ ସମସ୍ତେ ବହୁତ ଖରାପ କହିବେ, ଲୋକ ତା ପ୍ରତି ଦୂରେ ଯିବେ ନା ନାହିଁ? ଯୋଉଟା ଭଲ କହିବେ, ସମସ୍ତେ ବିଚାର କରିବେ ଭଲ ପାଇଁ। ସେ ପିଲାଟା ଭଲ, ବଢ଼ିଆ ପିଲାଟା। ଯେକୌଣସି ଦୈବିକ ଦୁର୍ଘଟଣାରେ ଯଦି କୌଣସି ବ୍ୟକ୍ତି ଯଦି ମରିଗଲା, ତାକୁ ପରେ ଆମେ ବିଚାର କରୁନା, ପିଲାଟା ଭଲ ଥିଲା, ବିଚରା ଉପରବାଲା କ'ଣ ହେଲା, ତା ଦୁର୍ଭାଗ୍ୟ। ସେମିତି।